ᱥᱟᱱᱟᱢ ᱠᱚ ᱡᱚᱦᱟᱨ, ᱟᱨ ᱢᱤᱫᱴᱤᱡ ᱱᱟᱣᱟ ᱵᱷᱤᱰᱤᱭᱳ ᱟᱯᱮ ᱡᱚᱛᱚ ᱠᱚ ᱣᱮᱞᱠᱟᱢ᱾ ᱤᱧᱟᱹᱜ ᱚᱞ ᱥᱟᱱᱛᱟᱲᱤ ᱴᱤᱯᱥ ᱪᱮᱱᱮᱞ ᱨᱮᱱᱟᱜ ᱢᱚᱱᱤᱴᱟᱭᱡᱮᱥᱚᱱ ᱚᱯᱷ ᱞᱮᱱᱟ ᱥᱮ ᱢᱚᱱᱤᱴᱟᱭᱡᱮᱥᱚᱱ ᱰᱤᱡᱮᱵᱚᱞ ᱞᱮᱱᱟ᱾ ᱪᱮᱫ ᱠᱷᱟᱹᱛᱤᱨ ᱛᱮ ᱰᱤᱡᱮᱵᱚᱞ ᱞᱮᱱᱟ ᱟᱨ ᱪᱮᱫ ᱤᱧ ᱜᱟᱹᱞᱛᱤᱧ ᱠᱚᱨᱟᱣ ᱞᱮᱜᱼᱟ, ᱤᱱᱠᱟᱹᱱ ᱜᱟᱹᱞᱛᱤ ᱡᱩᱫᱤ ᱟᱯᱮ ᱦᱚᱸ ᱠᱚᱨᱟᱣ ᱟᱯᱮ, ᱟᱯᱮᱭᱟᱜ ᱪᱮᱱᱮᱞ ᱦᱚᱸ ᱢᱚᱱᱤᱴᱟᱭᱡᱮᱥᱚᱱ ᱚᱯᱷ ᱫᱟᱲᱮᱭᱟᱜᱼᱟ, ᱟᱯᱮᱭᱟᱜ ᱪᱮᱱᱮᱞ ᱦᱚᱸ ᱥᱟᱥᱯᱮᱱᱰ ᱦᱚᱸ ᱫᱟᱲᱮᱭᱟᱜᱼᱟ᱾ ᱟᱨ ᱤᱱᱠᱟᱹᱱ ᱜᱟᱹᱞᱛᱤ ᱪᱮᱫᱠᱟ ᱠᱟᱛᱮᱫ ᱮᱵᱷᱚᱭᱮᱰ ᱟᱯᱮ ᱥᱮ ᱤᱱᱠᱟᱹᱱ ᱜᱟᱹᱞᱛᱤ ᱡᱟᱛᱮ ᱟᱯᱮᱭᱟᱜ ᱪᱮᱱᱮᱞ ᱨᱮ ᱵᱟᱝ ᱦᱩᱭᱩᱜ ᱢᱟ, ᱟᱨ ᱡᱩᱫᱤ ᱦᱚᱸ ᱦᱩᱭᱩᱜ ᱠᱷᱟᱱ ᱟᱯᱮ ᱤᱱᱟᱹ ᱨᱮᱱᱟᱜ ᱥᱚᱞᱤᱭᱩᱥᱚᱱ ᱪᱮᱫ ᱞᱮᱠᱟ ᱠᱟᱛᱮ ᱩᱰᱩᱠ ᱟᱯᱮ, ᱯᱩᱨᱟᱹ ᱵᱟᱲᱟᱭ ᱞᱟᱹᱜᱤᱫ ᱤᱱᱟᱹ ᱵᱷᱤᱰᱤᱭᱳ ᱵᱤᱱᱟᱹ ᱥᱠᱤᱯ ᱠᱟᱛᱮ ᱧᱮᱞ ᱦᱩᱭᱩᱜ ᱛᱟᱯᱮᱭᱟ᱾ ᱛᱟᱦᱚᱞᱮ ᱟᱯᱮᱭᱟᱜ ᱪᱮᱱᱮᱞ ᱨᱮᱦᱚᱸ ᱱᱮᱠᱥᱴ ᱴᱟᱭᱤᱢ ᱨᱮ ᱤᱱᱠᱟᱹᱱ ᱯᱨᱚᱵᱞᱮᱢ ᱥᱮ ᱤᱱᱠᱟᱹᱱ ᱜᱟᱹᱞᱛᱤ ᱟᱯᱮ ᱵᱟᱝ ᱦᱩᱭᱩᱜ ᱛᱟᱯᱮᱭᱟ᱾ ᱛᱚ ᱟᱥᱟᱭ ᱫᱟᱹᱧ ᱟᱯᱮ ᱦᱚᱸ ᱵᱩᱡᱽ ᱫᱟᱲᱮᱭᱟᱜ ᱠᱟᱱ ᱜᱮᱭᱟ ᱯᱮ᱾ ᱧᱮᱞ ᱯᱮ, ᱤᱧᱟᱹᱜ ᱱᱤᱭᱟᱹ ᱡᱮ ᱧᱮᱞᱮᱫ ᱛᱤᱧᱟᱹ ᱯᱮ ᱱᱤᱭᱟᱹ ᱵᱷᱤᱰᱤᱭᱳ ᱚᱞ ᱥᱟᱱᱛᱟᱲᱤ ᱴᱤᱯᱥ ᱪᱮᱱᱮᱞ ᱨᱮᱱᱟᱜ, ᱤᱱᱟᱹ ᱪᱮᱱᱮᱞ ᱨᱮᱱᱟᱜ ᱤᱧᱟᱹᱜ ᱢᱚᱱᱤᱴᱟᱭᱡᱮᱥᱚᱱ ᱚᱯᱷ ᱞᱮᱱᱟ᱾ ᱤᱧ ᱡᱚᱠᱷᱚᱱ ᱨᱮᱜᱩᱞᱟᱨ ᱵᱷᱤᱰᱤᱭᱳᱧ ᱟᱯᱞᱳᱰ ᱠᱟᱜᱼᱟ, ᱛᱚᱠᱷᱚᱱ ᱤᱧ ᱤᱧᱟᱹᱜ ᱪᱮᱱᱮᱞ ᱠᱚᱧ ᱧᱮᱞ ᱠᱟᱜ ᱜᱮᱭᱟ ᱡᱮ ᱤᱧᱟᱹᱜ ᱛᱤᱱᱟᱹᱜ ᱵᱷᱤᱰᱤᱭᱳ ᱚᱠᱟᱴᱟᱜ ᱛᱤᱱᱟᱹᱜ ᱪᱮᱫᱠᱟ ᱪᱟᱞᱟᱜ ᱠᱟᱱᱟ ᱥᱮ ᱚᱠᱟᱴᱟᱜ ᱵᱟᱝ ᱪᱟᱞᱟᱜ ᱠᱟᱱᱟ, ᱤᱧᱟᱹᱜ ᱪᱮᱫ ᱠᱷᱟᱹᱛᱤᱨ ᱛᱮ ᱢᱚᱱᱤᱴᱟᱭᱡᱮᱥᱚᱱ ᱚᱯᱷ ᱮᱱ ᱛᱤᱧᱟᱹ, ᱥᱮ ᱨᱮᱜᱩᱞᱟᱨ ᱟᱯᱰᱮᱴ ᱤᱧ ᱛᱟᱦᱮᱸ ᱠᱚᱜᱼᱟ᱾ ᱵᱟᱴ ᱤᱧ ᱵᱷᱤᱰᱤᱭᱳ ᱟᱯᱞᱳᱰ ᱟᱯᱞᱳᱰ ᱛᱮ ᱵᱷᱤᱰᱤᱭᱳ ᱜᱮ ᱵᱟᱝ ᱤᱧ ᱟᱯᱞᱳᱰ ᱟᱠᱟᱫᱟ᱾ ᱛᱟᱨᱯᱚᱨᱮ ᱤᱧ ᱟᱫᱚ ᱪᱮᱱᱮᱞ ᱥᱮᱫ ᱯᱷᱳᱠᱟᱥ ᱜᱮ ᱵᱟᱝ ᱮᱢ ᱠᱟᱫᱟ᱾ ᱛᱟᱨᱯᱚᱨᱮ ᱧᱮᱞ ᱠᱤᱫᱟᱹᱧ ᱡᱮ ᱤᱧᱟᱹᱜ ᱢᱚᱱᱤᱴᱟᱭᱡᱮᱥᱚᱱ ᱚᱯᱷ ᱟᱠᱟᱱ ᱛᱤᱧᱟᱹ᱾ ᱪᱮᱫ ᱠᱷᱟᱹᱛᱤᱨ ᱛᱮ ᱚᱯᱷ ᱮᱱ ᱛᱤᱧᱟᱹ? ᱛᱟᱨᱯᱚᱨᱮ ᱡᱚᱠᱷᱚᱱ ᱤᱧ ᱠᱨᱳᱢ ᱵᱨᱟᱣᱡᱟᱨ ᱨᱮ ᱪᱟᱞᱟᱣ ᱠᱟᱛᱮ ᱡᱚᱠᱷᱚᱱ ᱯᱩᱭᱥᱟᱹ ᱟᱭᱠᱚᱱ ᱨᱤᱧ ᱥᱮᱱ ᱮᱱᱟ, ᱛᱟᱨᱯᱚᱨ ᱦᱟᱸᱰᱮ ᱪᱟᱞᱟᱣ ᱠᱟᱛᱮ ᱤᱧᱟᱹᱜ ᱢᱚᱱᱤᱴᱟᱭᱡᱮᱥᱚᱱ ᱚᱯᱷ ᱟᱠᱟᱱ ᱛᱤᱧᱟᱹ᱾ ᱛᱟᱨᱯᱚᱨᱮ ᱤᱧ ᱪᱤᱱᱛᱟᱹ ᱨᱤᱧ ᱯᱟᱲᱟᱣᱮᱱᱟ, ᱭᱟ, ᱤᱧᱟᱹᱜ ᱱᱚᱣᱟ ᱪᱮᱱᱮᱞ ᱨᱮᱱᱟᱜ ᱢᱚᱱᱤᱴᱟᱭᱡᱮᱥᱚᱱ ᱪᱤᱠᱟᱹᱛᱮ ᱰᱤᱡᱮᱵᱚᱞ ᱮᱱᱟ? ᱤᱧ ᱪᱮᱫ ᱜᱟᱹᱞᱛᱤ ᱵᱟᱝ ᱠᱚᱨᱟᱣ ᱠᱟᱫᱟ᱾ ᱛᱟᱨᱯᱚᱨᱮ ᱡᱚᱠᱷᱚᱱ ᱢᱮᱞ ᱤᱧ ᱪᱮᱠ ᱠᱮᱫᱟ, ᱢᱮᱞ ᱨᱤᱧ ᱧᱮᱞ ᱠᱮᱫᱟ ᱡᱮ ᱤᱧ ᱟᱭᱰᱤ ᱟᱭᱰᱮᱱᱴᱤᱴᱤ ᱵᱷᱮᱨᱤᱯᱷᱤᱠᱮᱥᱚᱱ ᱵᱟᱝ ᱠᱚᱨᱟᱣ ᱠᱟᱫᱟ, ᱟᱨ ᱤᱱᱟᱹ ᱠᱷᱟᱹᱛᱤᱨ ᱛᱮ ᱢᱚᱱᱤᱴᱟᱭᱡᱮᱥᱚᱱ ᱚᱯᱷ ᱟᱠᱟᱱ ᱛᱤᱧᱟᱹ᱾ ᱛᱟᱨᱯᱚᱨᱮ ᱜᱮ ᱥᱚᱸᱜᱮ ᱥᱚᱸᱜᱮ ᱤᱧ ᱟᱭᱰᱮᱱᱴᱤᱴᱤ ᱵᱷᱮᱨᱤᱯᱷᱤᱠᱮᱥᱚᱱ ᱠᱤᱫᱟᱹᱧ᱾ ᱟᱭᱰᱮᱱᱴᱤᱴᱤ ᱵᱷᱮᱨᱤᱯᱷᱤᱠᱮᱥᱚᱱ ᱠᱟᱛᱮᱫ ᱛᱟᱨᱯᱚᱨᱮ ᱢᱚᱱᱤᱴᱟᱭᱡᱮᱥᱚᱱ ᱚᱱ ᱟᱠᱟᱫ ᱛᱤᱧᱟᱹᱧ᱾ ᱛᱚ ᱟᱭᱰᱮᱱᱴᱤᱴᱤ ᱪᱮᱫ ᱞᱮᱠᱟ ᱠᱟᱛᱮ ᱵᱷᱮᱨᱤᱯᱷᱤᱠᱮᱥᱚᱱ ᱠᱤᱫᱟᱹᱧ, ᱚᱱᱟ ᱠᱟᱛᱮ ᱱᱤᱭᱟᱹ ᱵᱷᱤᱰᱤᱭᱳ ᱨᱮ ᱯᱩᱨᱟᱹ ᱥᱴᱮᱯ ᱵᱟᱭ ᱥᱴᱮᱯ ᱤᱧ ᱥᱮᱬᱟ ᱟᱯᱮᱭᱟ᱾ ᱟᱥᱟ ᱫᱚ ᱟᱯᱮ ᱦᱚᱸ ᱵᱩᱡᱽ ᱫᱟᱲᱮᱭᱟᱜᱼᱟ ᱯᱮ᱾ ᱡᱟᱦᱟᱸᱭ ᱡᱩᱫᱤ ᱤᱱᱠᱟᱹᱱ ᱯᱨᱚᱵᱞᱮᱢ ᱦᱩᱭᱩᱜ ᱛᱟᱯᱮᱭᱟ ᱥᱮ, ᱛᱟᱦᱚᱞᱮ ᱟᱯᱮ ᱛᱩᱨᱟᱹᱱᱛ ᱞᱚᱜᱚᱱ ᱜᱮ, ᱟᱹᱰᱤ ᱞᱚᱜᱚᱱ ᱜᱮ ᱟᱭᱰᱮᱱᱴᱤᱴᱤ ᱵᱷᱮᱨᱤᱯᱷᱤᱠᱮᱥᱚᱱ ᱟᱯᱮ᱾ ᱟᱨ ᱟᱭᱰᱮᱱᱴᱤᱴᱤ ᱵᱷᱮᱨᱤᱯᱷᱤᱠᱮᱥᱚᱱ ᱵᱟᱝ ᱠᱚᱨᱟᱣ ᱞᱮᱠᱷᱟᱱ ᱟᱯᱮ ᱪᱮᱱᱮᱞ ᱢᱚᱱᱤᱴᱟᱭᱡᱮᱥᱚᱱ ᱚᱯᱷᱚᱜ ᱛᱟᱯᱮᱭᱟ᱾ ᱛᱚ ᱟᱯᱮ ᱤᱭᱩᱴᱩᱵᱽ ᱪᱮᱱᱮᱞ ᱨᱮ ᱦᱤᱡᱩᱜ ᱟᱯᱮ, ᱤᱭᱩᱴᱩᱵᱽ ᱪᱮᱱᱮᱞ ᱨᱮ ᱦᱮᱡ ᱠᱟᱛᱮ ᱟᱯᱮ ᱢᱚᱱᱤᱴᱟᱭᱡᱮᱥᱚᱱ ᱥᱮᱠᱥᱚᱱ ᱠᱤᱝᱵᱟ ᱯᱩᱭᱥᱟᱹ ᱟᱭᱠᱚᱱ ᱨᱮ ᱦᱤᱡᱩᱜ ᱟᱯᱮ᱾ ᱱᱚᱰᱮ ᱦᱮᱡ ᱠᱟᱛᱮ ᱡᱟᱦᱟᱱᱟᱜ ᱢᱤᱫᱴᱤᱝ ᱚᱠᱟ ᱯᱷᱤᱠᱥ ᱯᱨᱚᱵᱞᱮᱢ ᱦᱮᱱᱟᱜᱼᱟ ᱥᱮ, ᱱᱚᱰᱮ ᱠᱞᱤᱠ ᱟᱯᱮ, ᱴᱷᱤᱠ ᱜᱮᱭᱟ᱾ ᱱᱚᱰᱮ ᱠᱞᱤᱠ ᱞᱮᱠᱷᱟᱱ ᱜᱮ ᱟᱯᱮ ᱯᱩᱨᱟᱹ ᱮᱰᱥᱮᱱᱥ ᱨᱮ ᱦᱤᱡᱩᱜ ᱟᱯᱮ, ᱴᱷᱤᱠ ᱟᱪᱷᱮ᱾ ᱪᱮᱫ ᱯᱨᱚᱵᱞᱮᱢ ᱛᱟᱦᱮᱸ ᱠᱟᱱᱟ, ᱟᱭᱰᱮᱱᱴᱤᱴᱤ ᱨᱮᱱᱟᱜ ᱵᱷᱮᱨᱤᱯᱷᱤᱠᱮᱥᱚᱱ ᱯᱨᱚᱵᱞᱮᱢ ᱛᱟᱦᱮᱸ ᱠᱟᱱ ᱛᱤᱧᱟᱹ, ᱛᱚ ᱤᱱᱟᱹᱜᱮ ᱱᱤᱛᱚᱜ ᱤᱧ ᱠᱚᱨᱟᱭᱟ, ᱴᱷᱤᱠ ᱟᱪᱷᱮ᱾ ᱟᱭᱰᱮᱱᱴᱤᱴᱤ ᱵᱷᱮᱨᱤᱯᱷᱤᱠᱮᱥᱚᱱ ᱨᱮ ᱚᱯᱥᱮᱱ ᱨᱮ ᱠᱞᱤᱠ ᱟᱯᱮ᱾ ᱛᱚ ᱱᱚᱰᱮ ᱠᱞᱤᱠ ᱞᱮᱠᱷᱟᱱ ᱚᱱᱮ ᱚᱯᱥᱮᱱ ᱵᱚᱴᱚᱱ ᱧᱮᱞ ᱧᱟᱢᱮᱜᱼᱟ ᱯᱮ ᱥᱮ, ᱚᱱᱟ ᱟᱭᱰᱮᱱᱴᱤᱴᱤ ᱵᱷᱮᱨᱤᱯᱷᱤᱠᱮᱥᱚᱱ ᱤᱧ ᱚᱱᱟᱴᱟᱜ ᱫᱚ ᱟᱨᱤᱧ ᱠᱚᱨᱟᱭᱟ ᱟᱨ ᱪᱮᱫ᱾ ᱤᱧᱟᱹᱜ ᱵᱷᱮᱨᱤᱯᱷᱤᱠᱮᱥᱚᱱ ᱵᱟᱝ ᱠᱚᱨᱟᱣ ᱠᱷᱟᱹᱛᱤᱨ ᱛᱮ ᱤᱧᱟᱹᱜ ᱢᱚᱱᱤᱴᱟᱭᱡᱮᱥᱚᱱ ᱚᱯᱷ ᱞᱮᱱ ᱛᱤᱧᱟ᱾ ᱛᱚ ᱚᱱᱟ ᱠᱚᱨᱟᱣ ᱠᱷᱟᱹᱛᱤᱨ ᱛᱮ ᱮᱵᱟᱨᱮ ᱚᱱᱟ ᱴᱮᱠ ᱦᱮᱱᱟᱜᱼᱟ ᱥᱮ ᱱᱚᱰᱮ, ᱚᱱᱟ ᱴᱷᱮᱱ ᱠᱞᱤᱠ ᱟᱯᱮ᱾ ᱠᱞᱤᱠ ᱞᱮᱠᱷᱟᱱ ᱜᱮ ᱮᱵᱟᱨᱮ ᱤᱱᱠᱟᱹ ᱞᱟᱲᱟ, ᱴᱷᱤᱠ ᱟᱪᱷᱮ? ᱟᱯᱮ ᱪᱟᱦᱮ ᱰᱮᱥᱠᱴᱚᱯ ᱢᱳᱰ ᱠᱟᱛᱮ ᱚᱱ ᱫᱟᱲᱮᱭᱟᱜᱼᱟ ᱯᱮ ᱟᱨ ᱪᱟᱦᱮ ᱮᱢᱱᱤ ᱱᱚᱨᱢᱟᱞ ᱵᱷᱟᱵᱽ ᱛᱮᱜᱮ ᱠᱚᱨᱟᱣ ᱫᱟᱲᱮᱭᱟᱜᱼᱟ ᱯᱮ᱾ ᱛᱚᱵᱮ ᱤᱧ ᱫᱚ ᱟᱯᱮ ᱥᱟᱡᱮᱥᱴ ᱯᱮᱭᱟ ᱱᱚᱝᱠᱟ ᱵᱷᱟᱵᱽ ᱛᱮᱜᱮ ᱠᱚᱨᱟᱣ ᱯᱮ᱾ ᱱᱚᱰᱮ ᱦᱮᱡ ᱞᱮᱠᱷᱟᱱ ᱜᱮ ᱵᱷᱮᱨᱤᱯᱷᱟᱭ ᱱᱟᱣ ᱢᱮᱱᱟᱜᱼᱟ ᱥᱮ, ᱚᱱᱟ ᱱᱟᱣ ᱵᱷᱮᱨᱤᱯᱷᱟᱭ ᱨᱮ ᱡᱩᱫᱤ ᱠᱞᱤᱠ ᱟᱯᱮ ᱛᱟᱦᱚᱞᱮ ᱦᱩᱭᱩᱜᱼᱟ, ᱴᱷᱤᱠ ᱟᱪᱷᱮ? ᱵᱷᱮᱨᱤᱯᱷᱟᱭ ᱨᱮ ᱠᱞᱤᱠ ᱛᱮᱜᱮ ᱦᱩᱭᱩᱜ ᱛᱟᱯᱮᱭᱟ, ᱟᱨ ᱵᱟᱠᱷᱟᱱ ᱫᱚ ᱟᱯᱮ ᱮᱰᱥᱮᱱᱥ ᱮᱠᱟᱣᱩᱱᱴ ᱨᱮᱱᱟᱜ ᱯᱮᱭᱟ ᱛᱷᱨᱤ ᱰᱚᱴ ᱨᱮ ᱠᱞᱤᱠ ᱠᱟᱛᱮ ᱦᱚᱸ ᱠᱚᱨᱟᱣ ᱫᱟᱲᱮᱭᱟᱜᱼᱟ ᱯᱮ, ᱠᱤᱝᱵᱟ ᱟᱯᱮ ᱵᱷᱮᱨᱤᱯᱷᱟᱭ ᱚᱯᱥᱮᱱ ᱢᱮᱱᱟᱜᱼᱟ ᱥᱮ, ᱱᱚᱰᱮ ᱵᱷᱮᱨᱤᱯᱷᱟᱭ ᱨᱮ ᱴᱤᱯᱟᱹ ᱞᱮᱠᱷᱟᱱ ᱜᱮ ᱯᱩᱨᱟᱹ ᱟᱯᱮ ᱤᱫᱤ ᱯᱮᱭᱟ, ᱴᱷᱤᱠ ᱟᱪᱷᱮ? ᱱᱚᱰᱮ ᱟᱯᱮ ᱮᱵᱟᱨᱮ ᱱᱚᱰᱮ ᱦᱮᱡ ᱞᱮᱠᱷᱟᱱ ᱟᱯᱮ ᱵᱷᱳᱴᱟᱨ ᱟᱭᱰᱤ, ᱯᱮᱱ ᱠᱟᱨᱰ ᱵᱚᱞᱚ, ᱛᱟᱨᱯᱚᱨ ᱰᱨᱟᱭᱵᱷᱤᱝ ᱞᱟᱭᱥᱮᱱᱥ, ᱤᱱᱟᱹ ᱠᱚ ᱤᱭᱟᱹ ᱠᱚᱨᱟᱣ ᱦᱩᱭᱩᱜ ᱛᱟᱯᱮ, ᱤᱱᱟᱹ ᱠᱚ ᱟᱯᱮᱭᱟᱜ ᱤᱱᱰᱤᱭᱟ ᱯᱟᱥᱯᱳᱨᱴ ᱡᱩᱫᱤ ᱢᱮᱱᱟᱜ ᱠᱷᱟᱱ ᱤᱱᱟᱹ ᱠᱚᱨᱟᱣ ᱯᱮ, PAN card, voter ID, driving licence ᱡᱟᱦᱟᱸᱴᱟᱜ ᱜᱮ ᱢᱮᱱᱟᱜᱼᱟ ᱚᱱᱟ ᱠᱚᱨᱟᱣ ᱯᱮ, ᱴᱷᱤᱠ ᱟᱪᱷᱮ? ᱟᱨ ᱡᱚᱠᱷᱚᱱ ᱡᱟᱦᱟᱸᱴᱟᱜ ᱮᱢᱟ ᱯᱮ, ᱥᱟᱵ ᱢᱮ ᱯᱮᱱ ᱠᱟᱨᱰ ᱤᱧ ᱮᱢᱟ, ᱯᱮᱱ ᱠᱟᱨᱰ ᱢᱟᱲᱟᱝ ᱥᱮᱫ ᱤᱧ ᱮᱢᱟ, ᱛᱟᱭᱚᱢ ᱥᱮᱫ ᱤᱧ ᱮᱢᱟ, ᱢᱟᱱᱮ ᱵᱟᱨ ᱠᱚᱯᱤ ᱜᱮ ᱮᱢ ᱦᱩᱭᱩᱜᱼᱟ᱾ ᱟᱨ ᱵᱟᱨ ᱠᱚᱯᱤ ᱢᱤᱫ ᱥᱟᱶᱛᱮ ᱮᱰᱤᱴ ᱠᱟᱛᱮ ᱪᱷᱚᱵᱤᱴᱟ ᱟᱯᱞᱳᱰ ᱮᱢ᱾ ᱟᱨ ᱡᱩᱫᱤ ᱵᱷᱳᱴᱟᱨ ᱠᱟᱨᱰ ᱦᱚᱸᱢ ᱮᱢᱟ, ᱵᱷᱳᱴᱟᱨ ᱠᱟᱨᱰ ᱢᱟᱲᱟᱝ ᱥᱮᱫ ᱦᱚᱸᱢ ᱮᱢᱟ, ᱛᱟᱭᱚᱢ ᱥᱮᱫ ᱦᱚᱸᱢ ᱮᱢᱟ, ᱵᱟᱨᱭᱟ ᱜᱮ ᱢᱤᱫ ᱥᱟᱶᱛᱮ ᱪᱷᱚᱵᱤ ᱮᱢ ᱠᱟᱛᱮ, ᱢᱟᱱᱮ ᱢᱤᱫ ᱥᱟᱶᱛᱮ ᱢᱤᱫ ᱥᱟᱭᱤᱰ ᱨᱮᱜᱮ ᱡᱮᱱᱚ ᱛᱟᱦᱮᱱ ᱢᱟ᱾ ᱛᱟᱨᱯᱚᱨᱮ ᱱᱚᱰᱮ ᱠᱚᱨᱟᱣ ᱦᱩᱭᱩᱜ ᱛᱟᱢᱟ, ᱴᱷᱤᱠ ᱟᱪᱷᱮ? ᱛᱟᱨᱯᱚᱨᱮ ᱟᱯᱞᱳᱰᱟᱢ, ᱟᱨ ᱚᱠᱚᱭᱟᱜ ᱧᱩᱛᱩᱢ ᱛᱮ ᱢᱮᱱᱟᱜᱼᱟ ᱩᱱᱤᱭᱟᱜ ᱧᱩᱛᱩᱢ ᱮᱢ ᱱᱚᱰᱮᱢ ᱵᱟᱹᱭᱥᱟᱹᱭᱟ, ᱴᱷᱤᱠ ᱜᱮᱭᱟ? ᱟᱨ ᱡᱮᱱᱚ ᱟᱢᱟᱜ ᱚᱠᱟ ᱢᱟᱱᱮ ᱮᱰᱥᱮᱱᱥ ᱮᱠᱟᱣᱩᱱᱴ ᱨᱮ ᱚᱠᱟ ᱧᱩᱛᱩᱢ ᱢᱮᱱᱟᱜᱼᱟ, ᱟᱨ ᱚᱱᱟ ᱧᱩᱛᱩᱢ ᱜᱮ ᱡᱮᱱᱚ ᱯᱮᱱ ᱠᱟᱨᱰ ᱠᱤᱝᱵᱟ ᱵᱷᱳᱴᱟᱨ ᱠᱟᱨᱰ ᱟᱢ ᱡᱟᱦᱟᱸᱴᱟᱜ ᱮᱢ ᱮᱢᱮᱫ ᱫᱚ, ᱱᱚᱣᱟ ᱨᱮ ᱡᱮᱱᱚ ᱱᱚᱣᱟ ᱧᱩᱛᱩᱢ ᱛᱟᱦᱮᱱ ᱢᱟ᱾ ᱟᱨ ᱡᱩᱫᱤ ᱯᱨᱚᱵᱞᱮᱢᱚᱜ ᱛᱟᱢᱟ, ᱛᱟᱦᱚᱞᱮ ᱮᱰᱥᱮᱱᱥ ᱮᱠᱟᱣᱩᱱᱴ ᱯᱷᱮᱞᱰᱚᱜ ᱛᱟᱢᱟ, ᱟᱨ ᱢᱟᱱᱮ ᱪᱮᱱᱮᱞ ᱦᱚᱸ ᱢᱚᱱᱤᱴᱟᱭᱡᱮᱥᱚᱱ ᱚᱯᱷ ᱨᱮᱜᱮ ᱛᱟᱦᱮᱱ ᱛᱟᱢᱟ, ᱢᱟᱱᱮ ᱮᱰᱥᱮᱱᱥ ᱮᱠᱟᱣᱩᱱᱴ ᱞᱮᱴᱟᱨ ᱵᱟᱝ ᱦᱤᱡᱩᱜ ᱛᱟᱢᱟ᱾ ᱞᱮᱴᱟᱨ ᱵᱟᱝ ᱦᱮᱡ ᱞᱮᱠᱷᱟᱱ, ᱢᱟᱱᱮ ᱮᱰᱥᱮᱱᱥ ᱨᱮᱱᱟᱜ 6 ᱰᱤᱡᱤᱴ ᱨᱮᱱᱟᱜ ᱯᱤᱱ ᱵᱟᱝ ᱦᱮᱡ ᱞᱮᱠᱷᱟᱱ ᱟᱢᱟᱜ ᱢᱚᱱᱤᱴᱟᱭᱡᱮᱥᱚᱱ ᱢᱟ ᱚᱱᱚᱜ ᱛᱟᱢᱟ ᱵᱟᱭ, ᱠᱤᱱᱛᱩ ᱯᱮᱢᱮᱱᱴ ᱜᱮ ᱵᱟᱝ ᱨᱟᱠᱟᱵ ᱫᱟᱲᱮᱭᱟᱜᱼᱟ, ᱤᱱᱟᱹ ᱯᱨᱚᱵᱞᱮᱢ᱾ ᱚᱱᱟ ᱠᱷᱟᱹᱛᱤᱨ ᱛᱮ ᱟᱯᱮ ᱧᱮᱞ ᱡᱩᱛ ᱠᱟᱛᱮ ᱠᱚᱨᱟᱣ ᱯᱮ᱾ ᱱᱚᱰᱮ ᱠᱞᱤᱠ ᱞᱮᱠᱷᱟᱱ ᱜᱮ ᱮᱵᱟᱨᱮ ᱠᱨᱳᱢ ᱵᱨᱟᱣᱡᱟᱨ ᱠᱷᱚᱱᱟᱜ ᱮᱵᱟᱨᱮ ᱯᱷᱟᱭᱤᱞ ᱤᱫᱤ ᱯᱮ, ᱯᱷᱟᱭᱤᱞ ᱦᱮᱡ ᱞᱮᱠᱷᱟᱱ ᱜᱮ ᱧᱮᱞ ᱯᱮ ᱢᱤᱫ ᱥᱟᱶᱛᱮ ᱵᱟᱨᱭᱟ ᱠᱚᱨᱟᱣ ᱠᱟᱫᱟᱹᱧ, ᱟᱯᱮ ᱤᱱᱠᱟᱹ ᱠᱚᱨᱟᱣ ᱯᱮ᱾ ᱤᱧ ᱵᱟᱨᱭᱟ ᱠᱚᱨᱟᱣ ᱯᱚᱨ ᱮᱵᱟᱨᱮ ᱟᱯᱞᱳᱰ ᱠᱤᱫᱟᱹᱧ, ᱴᱷᱤᱠ ᱟᱪᱷᱮ? ᱟᱯᱞᱳᱰ ᱯᱚᱨ ᱡᱟ ᱵᱮᱥᱤ ᱴᱟᱭᱤᱢ ᱵᱟᱭ ᱦᱟᱛᱟᱭᱟ, ᱛᱷᱚᱲᱟ ᱥᱟ ᱴᱟᱭᱤᱢᱮ ᱦᱟᱛᱟᱭᱟ᱾ ᱛᱚ ᱤᱧ ᱱᱚᱝᱠᱟ ᱟᱯᱮ ᱡᱟᱥᱴ ᱮᱰᱡᱟᱥᱴ ᱟᱯᱮ, ᱟᱯᱮᱭᱟᱜ ᱱᱮᱴᱣᱟᱨᱠ ᱡᱩᱫᱤ ᱵᱷᱟᱜᱮ ᱦᱮᱱᱟᱜᱼᱟ ᱥᱮ, ᱟᱯᱮ ᱵᱮᱥᱤ ᱜᱷᱟᱹᱲᱤᱡ ᱵᱟᱝ ᱞᱟᱜᱟᱜᱼᱟ, ᱤᱱᱟᱹᱜ ᱫᱚ ᱡᱟᱥᱴ ᱱᱮᱴᱣᱟᱨᱠ ᱯᱨᱚᱵᱞᱮᱢ ᱜᱮᱭᱟ, ᱚᱱᱟ ᱠᱷᱟᱹᱛᱤᱨ ᱛᱮ ᱟᱹᱰᱤ ᱠᱟᱹᱡ ᱴᱟᱭᱤᱢᱮ ᱦᱟᱛᱟᱭᱟ, ᱵᱟᱴ ᱚᱱᱟ ᱡᱟᱥᱴ ᱮᱰᱡᱟᱥᱴ ᱟᱯᱮ, ᱮᱰᱡᱟᱥᱴ ᱞᱮᱠᱷᱟᱱᱮ ᱵᱮᱥ᱾ ᱛᱟᱨᱯᱚᱨᱮ ᱱᱚᱰᱮ ᱟᱨ ᱢᱤᱫ ᱫᱷᱟᱣ ᱪᱮᱠ ᱟᱯᱮ ᱧᱩᱛᱩᱢ ᱥᱟᱹᱦᱤ ᱜᱮᱭᱟ ᱛᱚ᱾ ᱟᱯᱞᱳᱰ ᱦᱩᱭᱱᱟ, ᱟᱯᱞᱳᱰ ᱦᱩᱭ ᱯᱚᱨ ᱮᱵᱟᱨᱮ ᱞᱟᱛᱟᱨ ᱨᱮ ᱧᱮᱞ ᱯᱮ, ᱥᱮᱵᱷ ᱚᱯᱥᱮᱱ ᱧᱮᱞ ᱧᱟᱢᱟ ᱯᱮ᱾ ᱮᱵᱟᱨᱮ ᱡᱩᱫᱤ ᱡᱷᱚᱛᱚ ᱴᱷᱤᱠ ᱴᱷᱟᱠ ᱜᱮᱭᱟ, ᱛᱟᱦᱚᱞᱮ ᱮᱵᱟᱨᱮ ᱱᱚᱰᱮ ᱱᱮᱠᱥᱴ ᱨᱮ ᱠᱞᱤᱠ ᱟᱯᱮ, ᱴᱷᱤᱠ ᱟᱪᱷᱮ? ᱱᱮᱠᱥᱴ ᱨᱮ ᱠᱞᱤᱠ ᱞᱮᱠᱷᱟᱱᱮ ᱟᱯᱮ ᱯᱩᱨᱟᱹ ᱟᱭᱰᱮᱱᱴᱤᱴᱤ ᱵᱷᱮᱨᱤᱯᱷᱤᱠᱮᱥᱚᱱ ᱯᱩᱨᱟᱹ ᱯᱷᱩᱞ ᱮᱰᱨᱮᱥ ᱨᱮ ᱤᱫᱤ ᱯᱮᱭᱟ, ᱴᱷᱤᱠ ᱟᱪᱷᱮ᱾ ᱮᱵᱟᱨᱮ ᱟᱨ ᱢᱤᱫ ᱫᱷᱟᱣ ᱱᱚᱰᱮ ᱥᱮᱵᱷ ᱞᱟᱹᱭᱟᱢᱟᱭ ᱡᱮ ᱟᱢ ᱥᱮᱵᱷ ᱟᱢ ᱥᱮ ᱚᱠᱟ ᱛᱟᱦᱮᱸ ᱠᱟᱱᱟ ᱱᱚᱣᱟ ᱜᱮᱢ ᱠᱚᱨᱟᱣᱟ᱾ ᱮᱵᱟᱨ ᱤᱧᱟᱹᱜ ᱫᱚ ᱚᱠᱟ ᱠᱚ ᱛᱟᱦᱮᱸ ᱠᱟᱱᱟ ᱱᱚᱣᱟ ᱜᱤᱧ ᱠᱚᱨᱟᱣ ᱛᱟᱦᱮᱱᱟ᱾ ᱤᱧᱟᱹᱜ ᱟᱭᱰᱮᱱᱴᱤᱴᱤ ᱵᱷᱮᱨᱤᱯᱷᱤᱠᱮᱥᱚᱱ ᱨᱮ ᱚᱠᱟ ᱠᱚ ᱛᱟᱦᱮᱸ ᱠᱟᱱ ᱛᱤᱧᱟᱹ ᱱᱚᱣᱟ ᱜᱮ ᱱᱚᱰᱮᱧ ᱠᱚᱨᱟᱣ ᱠᱟᱫᱟ᱾ ᱧᱮᱞ ᱢᱮ ᱟᱯᱮ ᱤᱧᱟᱹᱜ ᱯᱷᱳᱱ ᱱᱟᱢᱵᱟᱨ ᱟᱨ ᱪᱮᱫ ᱪᱮᱫ ᱠᱚ ᱠᱚᱨᱟᱣ ᱦᱩᱭᱩᱜᱼᱟ ᱡᱷᱚᱛᱚ ᱰᱤᱴᱮᱞᱥ ᱱᱚᱰᱮ ᱧᱮᱞ, ᱵᱷᱤᱞᱮᱡᱽ, ᱯᱳᱥᱴ, ᱰᱤᱥᱴᱨᱤᱠᱴ, ᱚᱠᱟ ᱥᱴᱮᱴ ᱨᱮ ᱠᱟᱱᱟᱢ, ᱛᱟᱨᱯᱚᱨᱮ ᱞᱟᱛᱟᱨ ᱨᱮᱫᱚ ᱦᱩᱭᱩᱜ ᱠᱟᱱᱟ ᱤᱧᱟᱹᱜ ᱯᱷᱳᱱ ᱱᱚᱢᱵᱚᱨ, ᱢᱟᱱᱮ ᱚᱠᱟ ᱧᱩᱛᱩᱢ ᱛᱮ ᱯᱷᱳᱱ ᱟᱢ ᱠᱷᱟᱱᱮ ᱠᱚ ᱧᱟᱢ ᱫᱟᱲᱮᱭᱟᱜᱼᱟ, ᱚᱱᱟ ᱧᱩᱛᱩᱢ ᱮᱢ ᱠᱟᱹᱫᱟᱹᱧ᱾ ᱪᱮᱫᱟᱜ ᱢᱟᱱᱮ ᱯᱷᱳᱱ ᱱᱟᱢᱵᱟᱨ ᱴᱟ ᱮᱢ ᱠᱟᱹᱫᱟᱹᱧ ᱪᱮᱫᱟᱜ? ᱤᱧᱟᱹᱜ ᱡᱩᱫᱤ ᱢᱟᱱᱮ ᱮᱰᱥᱮᱱᱥ ᱨᱮᱱᱟᱜ ᱯᱤᱱ ᱦᱤᱡᱩᱜᱼᱟ ᱯᱳᱥᱴ ᱚᱯᱷᱤᱥ ᱨᱮ, ᱱᱚᱰᱮ ᱠᱷᱚᱱᱟᱜ ᱠᱚᱨᱟᱣ ᱫᱟᱲᱮᱭᱟᱜᱼᱟ ᱠᱚ᱾ ᱟᱨ ᱵᱟᱲᱟᱭᱟᱯᱮ ᱛᱚ ᱥᱤᱴᱤ ᱴᱤᱴᱤ ᱚᱱᱟ ᱠᱚᱢᱟ ᱥᱤᱞᱮᱠᱴ ᱵᱟᱲᱟᱭ ᱜᱮᱭᱟ ᱯᱮ ᱟᱯᱮ, ᱤᱱᱠᱟᱹ ᱠᱟᱛᱮ ᱜᱮ ᱠᱚᱨᱟᱣ ᱯᱮ᱾ ᱛᱟᱨᱯᱚᱨᱮ ᱥᱟᱵᱢᱤᱴ ᱨᱮ ᱠᱚᱨᱟᱣ ᱯᱮ, ᱵᱟᱥ ᱥᱟᱵᱢᱤᱴ ᱨᱮ ᱠᱚᱨᱟᱣ ᱞᱮᱠᱷᱟᱱᱮ ᱟᱯᱮᱭᱟᱜ ᱥᱟᱠᱥᱮᱥᱯᱷᱩᱞᱚᱜᱼᱟ᱾ ᱡᱟᱥᱴ ᱛᱷᱚᱲᱟ ᱥᱟ ᱴᱟᱭᱤᱢ ᱮ ᱦᱟᱛᱟᱭᱟ, ᱵᱟᱴ ᱞᱚᱜᱚᱱ ᱜᱮ ᱦᱩᱭᱩᱜ ᱛᱟᱯᱮᱭᱟ ᱟᱥᱟᱭ ᱫᱚ᱾ ᱛᱚ ᱤᱱᱟᱹᱜ ᱡᱟᱹᱥᱛᱤ ᱴᱟᱭᱤᱢ ᱦᱟᱛᱟᱣ ᱠᱟᱫᱟᱭ, ᱵᱟᱴ ᱧᱮᱞ ᱧᱟᱢ ᱯᱮ ᱤᱱᱟᱹᱜ ᱴᱟᱭᱤᱢ ᱵᱮᱥᱤ ᱵᱟᱭ ᱦᱟᱛᱟᱣ ᱠᱮᱫᱟᱭ, ᱴᱷᱤᱠ ᱟᱪᱷᱮ᱾ ᱵᱷᱮᱨᱤᱯᱷᱟᱭ ᱯᱨᱚᱥᱮᱥ, ᱵᱷᱮᱨᱤᱯᱷᱤᱠᱮᱥᱚᱱ ᱯᱨᱚᱥᱮᱥ ᱨᱮ ᱢᱮᱱᱟᱜᱼᱟ, ᱴᱷᱤᱠ ᱟᱪᱷᱮ᱾ ᱟᱨ ᱜᱚᱴ ᱤᱴ ᱨᱮ ᱴᱤᱯᱟᱹ ᱜᱚᱫ ᱠᱟᱜᱼᱟ ᱯᱮ, ᱛᱟᱨᱯᱚᱨᱮ ᱴᱷᱤᱠ ᱜᱮᱭᱟ, thank you for submit ᱠᱮᱫ ᱫᱚ, ᱚᱱᱟ ᱯᱨᱚᱥᱮᱥ ᱨᱮ ᱛᱟᱦᱮᱸᱭᱮᱱ ᱛᱤᱧᱟᱹ᱾ ᱮᱵᱟᱨᱮ 24 ᱜᱷᱚᱱᱴᱟ ᱢᱚᱫᱽᱫᱷᱮ ᱜᱮ ᱡᱟᱱᱟᱣ ᱟᱱᱟ ᱮᱵᱟᱨᱮ 24 ᱜᱷᱚᱱᱴᱟ ᱢᱚᱫᱽᱫᱷᱮ ᱜᱮ ᱡᱟᱱᱟᱣ ᱟᱱᱟ ᱠᱚ ᱚᱱᱟ ᱟᱭᱰᱮᱱᱴᱤᱴᱤ ᱵᱷᱮᱨᱤᱯᱷᱤᱠᱮᱥᱚᱱ ᱠᱟᱫᱩᱱ᱾ ᱮᱵᱟᱨᱮ ᱱᱚᱰᱮ ᱠᱷᱚᱱᱟᱜ ᱱᱤᱛᱚᱜ ᱰᱟᱭᱨᱮᱠᱴ ᱟᱯᱮ ᱪᱟᱞᱟᱜ ᱟᱯᱮ ᱚᱠᱟᱨᱮ, ᱯᱩᱭᱥᱟᱹ ᱟᱭᱠᱚᱱ ᱨᱮ ᱪᱟᱞᱟᱜ ᱟᱯᱮ, ᱴᱷᱤᱠ ᱟᱪᱷᱮ᱾ ᱱᱚᱰᱮ ᱠᱚᱨᱟᱣ ᱠᱟᱜ ᱠᱷᱟᱱ ᱯᱮ ᱵᱮᱥ, ᱮᱵᱟᱨᱮ ᱦᱟᱸᱰᱮ ᱯᱷᱤᱠᱥ ᱯᱨᱚᱵᱞᱮᱢ ᱨᱮ ᱦᱟᱸᱰᱮ ᱪᱟᱞᱟᱣ ᱠᱟᱛᱮ ᱮᱵᱟᱨᱮ ᱠᱚᱨᱟᱣ ᱞᱮᱠᱷᱟᱱ ᱜᱮ ᱵᱮᱥ, ᱱᱚᱰᱮ ᱟᱭᱰᱮᱱᱴᱤᱴᱤ ᱵᱷᱮᱨᱤᱯᱷᱤᱠᱮᱥᱚᱱ ᱢᱟ ᱥᱟᱠᱥᱮᱥᱯᱷᱩᱞ ᱠᱟᱫᱟ ᱯᱮ᱾ ᱮᱵᱟᱨᱮ ᱟᱯᱮ ᱦᱤᱡᱩᱜ ᱟᱯᱮ, ᱦᱮᱡ ᱠᱟᱛᱮ ᱟᱯᱮ ᱢᱚᱱᱤᱴᱟᱭᱡᱮᱥᱚᱱ ᱥᱮᱠᱥᱚᱱ ᱨᱮ ᱦᱮᱡ ᱠᱟᱛᱮ ᱱᱚᱰᱮ ᱴᱷᱤᱠ ᱟᱯᱮ, ᱴᱷᱤᱠ ᱜᱮᱭᱟ᱾